पाटकुट्ठे में, जहाँ हमारा सिद्धू कान्हू का शहीद स्थल है, वहाँ पंडित टोला कैसे बन गया जी? ये हम जानना चाहते हैं। ᱚᱱᱟ ᱫᱚ ᱚᱠᱚᱭ ᱩᱨᱩᱢᱟ? ᱟᱵᱚ ᱵᱚᱱ ᱞᱮᱠᱷᱟ ᱚᱠᱚᱭ ᱩᱨᱩᱢᱟ? ᱜᱚᱜᱚ ᱨᱮᱭᱟᱜ ᱠᱩᱠᱷᱤ ᱨᱮᱵᱚᱱ ᱛᱟᱦᱮᱱᱟ 9 ᱢᱟᱹᱦᱱᱟᱹ᱾ ᱩᱰᱩᱝ ᱠᱟᱛᱮ ᱦᱚᱸ ᱵᱟᱵᱚᱱ ᱩᱨᱩᱢ ᱠᱷᱟᱱ ᱛᱤᱥ ᱵᱚᱱ ᱪᱤᱠᱟᱹᱭᱟ? ᱚᱸᱰᱮ ᱵᱟᱵᱚᱱ ᱩᱨᱩᱢ ᱞᱮᱭᱟ, ᱱᱤᱛᱚᱜ ᱵᱚᱱ ᱩᱨᱩᱢᱟ? ᱪᱟᱠ ᱯᱷᱩᱞᱳ ᱡᱷᱟᱱᱚ ᱟᱠᱚ ᱧᱮᱞ ᱠᱚ, ᱠᱩᱲᱤ ᱠᱚᱲᱟ ᱢᱤᱞᱟᱹᱣ ᱠᱟᱛᱮ ᱜᱮ ᱱᱚᱣᱟ ᱡᱚᱛᱚ ᱫᱷᱟᱹᱨᱛᱤ ᱠᱚ ᱵᱟᱧᱪᱟᱣ ᱠᱮᱜᱼᱟ᱾ ᱟᱵᱚ ᱡᱚᱛᱚ ᱠᱚ ᱢᱤᱞᱟᱹᱣ ᱛᱟᱵᱚᱱᱟ, ᱡᱚᱛᱚ ᱢᱤᱞᱟᱹᱣ ᱦᱩᱭᱩᱜ ᱛᱟᱵᱚᱱᱟ, ᱮᱸᱰᱮᱠᱷᱟᱱ ᱵᱚᱱ ᱵᱟᱧᱪᱟᱣᱟ, ᱥᱚᱢᱟᱡᱽ ᱵᱚᱱ ᱵᱟᱧᱪᱟᱣᱟ᱾ ᱥᱚᱢᱟᱡᱽ ᱨᱮᱱ ᱠᱟᱱ ᱜᱮᱭᱟ ᱵᱚᱱ ᱟᱥᱚᱞ ᱦᱚᱲ ᱫᱚ᱾ ᱥᱚᱢᱟᱡᱽ ᱵᱟᱵᱚᱱ ᱵᱟᱧᱪᱟᱣᱟ, ᱟᱹᱨᱤᱪᱟᱹᱞᱤ ᱵᱟᱝ ᱵᱟᱧᱪᱟᱜᱼᱟ᱾ ᱟᱹᱨᱤᱪᱟᱹᱞᱤ ᱠᱷᱟᱹᱛᱤᱨ ᱛᱮᱜᱮ ᱟᱵᱚᱣᱟᱜ ᱥᱚᱢᱟᱡᱽ ᱢᱮᱱᱟᱜᱼᱟ᱾ ᱛᱮᱦᱮᱧ ᱵᱚᱱ ᱧᱮᱞ ᱞᱮᱠᱷᱟᱱ ᱪᱷᱚᱛᱤᱥᱜᱚᱲ ᱨᱮ ᱟᱵᱚᱨᱮᱱ ᱮᱥᱴᱤ ᱟᱹᱫᱤᱵᱟᱹᱥᱤ ᱦᱚᱲ ᱟᱠᱚᱣᱟᱜ ᱥᱚᱝᱥᱠᱨᱤᱛᱤ, ᱟᱠᱚᱣᱟᱜ ᱯᱚᱨᱚᱢᱯᱚᱨᱟ ᱵᱟᱠᱚ ᱵᱟᱧᱪᱟᱣ ᱞᱮᱫ ᱠᱷᱟᱹᱛᱤᱨ ᱛᱮ ᱮᱥᱴᱤ ᱠᱷᱚᱱ ᱠᱚ ᱚᱪᱚᱜ ᱠᱮᱫ ᱠᱚᱣᱟ᱾ ᱟᱯ ᱵᱟᱛᱟᱭᱭᱮ, ᱛᱮᱦᱮᱧ ᱟᱵᱚ ᱥᱚᱨᱦᱟᱭ ᱵᱟᱵᱚᱱ ᱮᱱᱮᱡᱼᱟ, ᱫᱚᱝ ᱞᱟᱜᱽᱬᱮ ᱵᱟᱝ ᱛᱟᱦᱮᱱ ᱛᱟᱵᱚᱱᱟ, ᱵᱟᱦᱟ ᱵᱟᱝ ᱛᱟᱦᱮᱱᱟ, ᱟᱫᱽᱨᱟ ᱵᱟᱝ ᱛᱟᱦᱮᱱᱟ, ᱟᱭᱢᱟ ᱞᱮᱠᱟᱱᱟᱜ ᱵᱟᱯᱞᱟ ᱵᱤᱦᱟᱹ ᱨᱮ ᱚᱠᱟ ᱠᱟᱹᱢᱤ ᱠᱟᱹᱥᱱᱤ ᱛᱟᱦᱮᱱᱟ, ᱚᱱᱟ ᱡᱩᱫᱤ ᱵᱚᱱ ᱦᱤᱲᱤᱧᱟ, ᱮᱸᱰᱮᱠᱷᱟᱱ ᱟᱵᱚ ᱦᱚᱸ ᱟᱹᱫᱤᱵᱟᱹᱥᱤ ᱠᱚᱠᱚ ᱚᱪᱚᱜ ᱵᱚᱱᱟ᱾ ᱚᱠᱚᱭ ᱨᱚᱲᱟ? ᱟᱵᱚᱨᱮᱱ ᱥᱚᱨᱠᱟᱨ ᱜᱮ᱾ ᱛᱮᱦᱮᱧ ᱱᱚᱣᱟ ᱢᱮᱱ ᱛᱟᱦᱮᱸ ᱠᱟᱱᱟ, ᱟᱵᱚᱣᱟᱜ ᱨᱟᱡᱽ, ᱟᱵᱚᱣᱟᱜ ᱫᱤᱥᱚᱢ, ᱟᱵᱚᱣᱟᱜ ᱨᱟᱡᱽ ᱦᱩᱭᱩᱜ ᱠᱟᱱᱟ, ᱚᱱᱠᱟ ᱵᱟᱝ ᱦᱩᱭᱩᱜ ᱠᱟᱱᱟ᱾ ᱟᱵᱚᱣᱟᱜ ᱫᱤᱥᱚᱢ ᱨᱮ ᱮᱴᱟᱜ ᱠᱚᱣᱟᱜ ᱨᱟᱡᱽ᱾ बताइए, ये कौन सा सरकार है जी? ᱠᱩᱠᱢᱩ ᱫᱚ ᱢᱮᱱᱟᱜ ᱜᱮᱭᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱢᱮᱱᱠᱷᱟᱱ ᱛᱮᱦᱮᱧ ᱮᱴᱟᱜ ᱠᱚ ᱢᱩᱠᱷᱤᱭᱟᱹ ᱥᱚᱨᱠᱟᱨᱟᱜ ᱛᱟᱦᱮᱸ ᱠᱟᱱᱟ, ᱢᱮᱱᱫᱚ ᱟᱵᱚᱨᱮᱱ ᱜᱮ ᱢᱟᱹᱡᱷᱤ ᱠᱚ, ᱯᱟᱨᱜᱟᱱᱤ ᱠᱚ, ᱣᱟᱨᱰ ᱠᱚ, ᱢᱩᱠᱷᱤᱭᱟᱹ ᱠᱚ, ᱥᱚᱢᱤᱛᱤ ᱠᱚ, ᱮᱢᱮᱞᱮ ᱠᱚ, ᱮᱢᱯᱤ ᱠᱚ, ᱢᱩᱠᱷᱭᱚᱢᱚᱱᱛᱨᱤ ᱠᱚ, ᱭᱟᱦᱟᱸ ᱠᱷᱟᱱ, ᱯᱟᱴᱷᱟᱱ, ᱥᱟᱝ, ᱥᱤᱝ᱾ ᱟᱫᱚ ᱥᱤᱝ ᱫᱚ ᱵᱟᱞᱮ ᱵᱟᱲᱟᱭᱟ, ᱥᱤᱝ ᱫᱚ ᱪᱮᱫ ᱠᱚ ᱢᱮᱛᱟᱜᱼᱟ? ᱚᱱᱟ ᱤᱭᱟᱹᱛᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜ ᱡᱟᱹᱨᱩᱲ ᱠᱟᱱᱟ᱾ ᱢᱟᱦᱟ ᱨᱮ ᱦᱩᱭ ᱠᱟᱱᱟ, ᱚᱠᱟ ᱦᱩᱞ ᱦᱩᱭ ᱠᱟᱱᱟ 1855, ᱯᱷᱤᱨ ᱡᱩᱫᱤ ᱱᱚᱝᱠᱟ ᱜᱮ ᱟᱵᱚ ᱠᱚ ᱥᱚᱱᱛᱷᱟᱣ ᱵᱚᱱᱟ, ᱛᱚ ᱦᱩᱞ ᱞᱟᱹᱜᱤᱫ ᱛᱮᱭᱟᱨᱚᱜ ᱦᱩᱭᱩᱜᱼᱟ᱾ ᱦᱩᱞ करने की बहुत जरूरी है। ये आह्वान करते हैं सरकार, हमारे आदिवासी भाई के लिए जो भी नीति नियम लागू करना है, वो लागू कीजिए, धरातल में उतारिए, ये हम रिक्वेस्ट करना चाहते हैं। हमारा आदिवासी भाई, हमारा आदिवासी बहन गैर आदिवासी से शादी कर जाती है, वो आदिवासी का दर्जा मत दीजिए, नहीं तो हम लोग फिर आंदोलन करने के लिए बाध्य हो जाएंगे। आप उसका दोषीदार होंगे, हम कोई गुनाहगार नहीं होंगे। इसीलिए सरकार को भी हम सचेत करते हैं, ताकि आने वाले दिन में, आने वाला विधानसभा में, आने वाला लोकसभा में, आने वाले पंचायत राज मुखिया इलेक्शन में ये हमारा गैर आदिवासी में जो शादी किया है, उनको आरक्षण देने से मना कर दीजिएगा। अगर उनको दिए, पक्का आंदोलन होगा। ये सरकार को भी हम चेतावनी देते हैं। इसलिए ᱟᱵᱚ ᱡᱚᱛᱚ ᱦᱚᱲ ᱵᱚᱱ ᱡᱩᱢᱤᱫᱚᱜᱼᱟ, नहीं तो हम कोई जरूरी नहीं है। आदिवासी बहुत शांत वातावरण का आदमी है, किसी से लड़ाई झगड़ा करने की जरूरत नहीं है। अगर आप उकसा लिए तो उसको हथियार उठाने का कोई तकलीफ नहीं होगा। अरे, हजारों वर्ष पहले हमारे जितने भी कुर्बान दिए हैं, वो कुर्बान देने को अभी भी तैयार हैं। उसके लिए चिंता मत कीजिएगा, आने वाले समय ही वक्त बताएंगे। ᱚᱱᱟᱛᱮ ᱠᱷᱟᱴᱚ ᱠᱷᱟᱴᱚ ᱨᱚᱲ ᱠᱟᱛᱮ ᱤᱧ ᱢᱩᱪᱟᱹᱫᱮᱫ ᱛᱟᱵᱚᱱᱟ᱾ ᱟᱨᱦᱚᱸ ᱢᱮᱱᱟᱜ ᱠᱚᱣᱟ, ᱡᱚᱛᱚ ᱵᱚᱭᱦᱟ ᱠᱚ ᱢᱮᱛᱟ ᱵᱚᱱᱟ, ᱨᱚᱲ ᱟᱵᱚᱱ, ᱞᱟᱸᱫᱟᱭᱟᱵᱚᱱ, ᱠᱟᱹᱢᱤᱭᱟᱵᱚᱱ, ᱠᱟᱹᱥᱱᱤᱭᱟᱵᱚᱱ᱾ ᱫᱷᱟᱹᱨᱛᱤ ᱜᱚᱜᱚ, ᱥᱟᱱᱛᱟᱞ ᱯᱟᱨᱜᱟᱱᱟ, ᱡᱷᱟᱲᱠᱷᱚᱸᱰ ᱫᱤᱥᱚᱢ, ᱵᱷᱟᱨᱚᱛ ᱫᱤᱥᱚᱢᱟᱜ ᱦᱚᱠ ᱦᱟᱥᱟ ᱨᱮᱱ ᱢᱟᱹᱞᱤᱠ ᱫᱚ ᱟᱵᱚ ᱠᱟᱱᱟ᱾ ᱩᱨᱩᱢ ᱛᱟᱵᱚᱱ ᱯᱮ, ᱚᱞᱚᱜ ᱛᱟᱵᱚᱱ ᱯᱮ, ᱟᱹᱠᱤᱞᱚᱜ ᱛᱟᱵᱚᱱ ᱯᱮ, ᱟᱵᱚᱨᱮᱱ ᱵᱚᱝᱥᱚᱡᱽ ᱠᱚᱵᱚᱱ ᱟᱹᱠᱤᱞ ᱠᱚᱢᱟ, ᱢᱚᱡᱽ ᱱᱚᱢᱵᱚᱨ ᱵᱚᱱ ᱯᱟᱥ ᱦᱚᱪᱚ ᱠᱚᱢᱟ᱾ ᱠᱷᱟᱹᱞᱤ ᱱᱚᱝᱠᱟ ᱢᱮᱞᱟ ᱴᱚᱞᱟ ᱫᱚ ᱵᱟᱵᱚᱱ ᱛᱟᱦᱮᱱᱚᱜ ᱢᱟ᱾ ᱱᱚᱣᱟ ᱠᱚ ᱢᱮᱱ ᱵᱟᱲᱟ ᱠᱟᱛᱮ ᱜᱮ ᱥᱚᱢᱚᱭ ᱠᱷᱟᱴᱚᱭᱮᱫ ᱛᱟᱵᱚᱱᱟ᱾ ᱟᱨᱚ ᱥᱚᱢᱚᱭ ᱤᱧ ᱧᱟᱢ ᱠᱷᱟᱱ ᱟᱨᱚ ᱱᱟᱦᱟᱜ ᱥᱚᱢᱚᱭ ᱫᱚᱧ ᱫᱤᱥᱟᱹᱭᱮᱫ ᱜᱮᱭᱟ, ᱟᱭᱢᱟ ᱠᱟᱛᱷᱟ ᱠᱚᱧ ᱫᱤᱥᱟᱹᱭᱮᱫ ᱜᱮᱭᱟ, ᱵᱟᱝ ᱪᱟᱵᱟᱜᱼᱟ᱾ ᱪᱮᱫ ᱮᱢ ᱢᱮᱱᱟ? ᱮᱱᱛᱮ ᱤᱧᱟᱹᱜ ᱢᱚᱱᱮ ᱨᱮᱭᱟᱜ ᱠᱟᱛᱷᱟ ᱟᱨᱦᱚᱸ ᱱᱟᱜ ᱤᱧ ᱞᱟᱹᱭ ᱟᱵᱚᱱᱟ ᱥᱚᱢᱚᱭ ᱧᱟᱢ ᱠᱷᱟᱱ᱾ ᱢᱟ ᱟᱫᱚ ᱜᱚᱜᱚ ᱵᱟᱵᱟ ᱠᱚ, मीडिया को, चाहे कोई भी सरकार को, अगर हमें मेरे तरफ से बोलने वाले में कोई किसी तरह की तकलीफ हुई है तो हम क्षमा चाहते हैं, लेकिन जज्बात हम मरने दम तक बोलते रहेंगे, चाहे मेरा गला में फांसी क्यों ना चढ़ जाए। ये जज के लिए हम कहीं भी बोलेंगे, अगर हम गलती किए हैं, बोलने में कोई मिस्टेक हुआ है तो हम क्षमा चाहते हैं। ᱡᱚᱛᱚ ᱦᱚᱲ ᱴᱷᱮᱱ ᱠᱷᱚᱱ ᱤᱠᱟᱹ ᱠᱟᱹᱧ ᱯᱮ᱾ ᱟᱭᱢᱟ ᱟᱭᱢᱟ ᱡᱚᱦᱟᱨ᱾ ᱡᱟᱭ ᱡᱷᱟᱲᱠᱷᱚᱸᱰ, ᱡᱟᱭ ᱡᱷᱟᱲᱠᱷᱚᱸᱰ, ᱡᱟᱭ ᱡᱷᱟᱲᱠᱷᱚᱸᱰ᱾ सिद्धू कान्हू अमर रहे, सिद्धू कान्हू अमर रहे, फूलो झानो अमर रहे। ᱵᱟᱥ, ᱡᱚᱛᱚ ᱠᱚ ᱡᱚᱦᱟᱨ᱾